ᱚᱱᱟ ᱯᱩᱠᱷᱨᱤ ᱡᱚᱠᱷᱚᱱ ᱞᱟ ᱞᱟᱹᱜᱤᱫ ᱪᱮᱫ ᱠᱤᱱ ᱢᱮᱱ ᱦᱚᱪᱚᱭᱮᱫᱟ, ᱚᱱᱟ ᱠᱟᱛᱷᱟ ᱜᱮ᱾ ᱦᱮᱞᱳ᱾ ᱟᱫᱚ ᱩᱱ ᱚᱠᱛᱚ ᱨᱮ ᱡᱚᱠᱷᱚᱱ ᱯᱩᱠᱷᱨᱤ ᱞᱟ ᱞᱟᱹᱜᱤᱫ ᱠᱤᱱ ᱢᱮᱱᱮᱫᱟ, ᱨᱩᱥᱤᱠᱟᱣᱟᱜ ᱨᱟᱹᱥᱠᱟᱹ ᱧᱮᱞᱛᱮ ᱱᱚᱝᱠᱟᱱᱟᱜ ᱢᱤᱫᱴᱤᱡ ᱠᱟᱛᱷᱟ ᱠᱤᱱ ᱫᱤᱥᱟᱹ ᱜᱚᱫ ᱠᱟᱫᱟ᱾ ᱱᱩᱠᱩ ᱨᱩᱥᱤᱠᱟ ᱠᱚ ᱥᱟᱨᱦᱟᱣᱮᱫ ᱠᱚᱣᱟᱭ᱾ ᱩᱱᱨᱮ ᱢᱟ ᱢᱮᱱᱫᱟ ᱠᱤᱱ, ᱫᱟᱫᱟ, ᱛᱤ ᱛᱷᱟᱭᱚ ᱠᱟᱛᱮᱫ ᱠᱚᱵᱚᱱ ᱥᱟᱨᱦᱟᱣ ᱠᱚᱢᱟ᱾ ᱫᱤᱥᱚᱢ ᱫᱤᱥᱚᱢ ᱦᱟᱥᱟ ᱠᱟᱹᱢᱤ ᱦᱚᱲ ᱠᱚ ᱦᱤᱡᱩᱜ ᱠᱟᱱ ᱛᱟᱦᱮᱱᱟ, ᱢᱮᱱᱠᱷᱟᱱ ᱯᱟᱹᱦᱤᱞ ᱵᱚᱱ ᱵᱟᱲᱟᱭᱟ ᱵᱟᱯᱫᱷᱚᱱ, ᱪᱤᱞᱤ ᱠᱚ ᱠᱟᱹᱢᱤ ᱛᱟᱦᱮᱱᱟ? ᱠᱚᱰᱟ᱾ ᱟᱪᱪᱷᱟ᱾ ᱟᱫᱚ ᱠᱚᱰᱟ ᱵᱚᱱ ᱧᱮᱞ ᱵᱟᱲᱟ ᱟᱠᱟᱫ ᱠᱚᱣᱟ? ᱵᱟᱵᱚᱱ ᱧᱮᱞ ᱟᱠᱟᱫ ᱵᱟᱯᱫᱷᱚᱱ᱾ ᱦᱮᱸ ᱵᱟᱯᱫᱷᱚᱱ, ᱢᱩᱸᱰᱟᱹ ᱜᱮ ᱫᱚᱢᱮ ᱦᱟᱥᱟ ᱠᱚ ᱠᱟᱹᱢᱤ ᱠᱟᱱ ᱛᱟᱦᱮᱱᱟ᱾ ᱟᱫᱚ ᱠᱟᱹᱢᱤ ᱠᱟᱱ ᱚᱠᱛᱚ ᱨᱮ ᱛᱟᱦᱞᱮ ᱡᱚᱠᱷᱚᱱ ᱨᱮᱸᱜᱮᱡ ᱫᱤᱱ, ᱟᱠᱟᱞ ᱫᱤᱱ ᱥᱮᱴᱮᱨ ᱟᱠᱟᱱᱟ, ᱥᱮᱴᱮᱨ ᱟᱠᱟᱱ ᱚᱠᱛᱚ ᱨᱮᱫᱚ ᱩᱱᱠᱤᱱ ᱵᱚᱭᱦᱟ ᱫᱚ ᱢᱩᱸᱰᱟᱹ ᱦᱚᱸ ᱵᱟᱠᱚ ᱦᱤᱡᱩᱜ ᱠᱟᱱᱟ᱾ ᱦᱮᱸ, ᱩᱱ ᱚᱠᱛᱚ ᱨᱮ ᱩᱱᱠᱤᱱ ᱵᱚᱭᱦᱟ ᱠᱤᱱ ᱢᱮᱱᱫᱟ, "ᱵᱟᱯᱫᱷᱚᱱ, ᱫᱤᱥᱚᱢ ᱞᱟᱝ ᱰᱮᱝᱨᱟᱭᱟ ᱫᱟᱫᱟ᱾ ᱟᱪᱪᱷᱟ᱾ 2 ᱴᱷᱤᱠᱟᱹ ᱦᱟᱥᱟ ᱠᱚ ᱜᱤᱰᱤ ᱞᱮᱠᱷᱟᱱ, ᱦᱮᱸ, 1 ᱴᱷᱤᱠᱟᱹ ᱦᱩᱲᱩ ᱞᱟᱝ ᱮᱢᱟ ᱠᱚᱣᱟ᱾ ᱵᱤᱪᱟᱹᱨᱟ ᱵᱟᱯᱫᱷᱚᱱ᱾ ᱛᱚᱵᱩ ᱦᱟᱥᱟ ᱫᱚᱞᱟᱝ ᱠᱟᱹᱢᱤ ᱦᱚᱪᱚᱭᱟ᱾" ᱟᱪᱪᱷᱟ᱾ ᱟᱫᱚ ᱢᱮᱱᱫᱟ, "ᱳ, ᱦᱮᱸ, ᱱᱚᱣᱟ ᱦᱚᱸᱛᱚ ᱠᱟᱛᱷᱟ ᱠᱟᱱᱟ᱾" ᱟᱫᱚ ᱨᱮᱸᱜᱮᱡ ᱡᱟᱞᱟᱛᱮ ᱠᱚᱰᱟ ᱦᱚᱸᱠᱚ ᱦᱮᱡ ᱟᱠᱟᱱᱟ᱾ ᱟᱪᱪᱷᱟ᱾ ᱟᱨ ᱦᱟᱥᱟ ᱠᱚ ᱠᱟᱹᱢᱤᱭᱮᱫᱟ᱾ ᱟᱫᱚ ᱦᱟᱥᱟ ᱠᱟᱹᱢᱤ ᱠᱟᱱ ᱚᱠᱛᱚ ᱨᱮᱜᱮ ᱦᱟᱱᱠᱤᱱ ᱟᱡ ᱠᱟᱠᱤ ᱟᱭᱳ ᱟᱨ ᱟᱡ ᱵᱟᱵᱟ, ᱩᱱᱠᱤᱱ ᱦᱚᱸᱠᱤᱱ ᱟᱸᱡᱚᱢ ᱧᱟᱢ ᱟᱠᱟᱫ ᱛᱮ ᱩᱱᱠᱤᱱ ᱦᱚᱸᱠᱤᱱ ᱦᱮᱡ ᱜᱚᱫ ᱟᱠᱟᱱᱟ᱾ ᱩᱱᱠᱤᱱ ᱦᱮᱡ ᱜᱚᱫ ᱟᱠᱟᱱᱟ᱾ ᱦᱮᱸ, ᱩᱱᱠᱤᱱ ᱦᱚᱸᱠᱤᱱ ᱦᱮᱡ ᱜᱚᱫ ᱟᱠᱟᱱᱟ᱾ ᱟᱫᱚ ᱩᱱ ᱚᱠᱛᱚ ᱨᱮ ᱡᱚᱛᱚ ᱠᱚᱰᱟ ᱜᱮ ᱦᱩᱲᱩ ᱠᱤᱱ ᱥᱚᱝ ᱟᱠᱚᱣᱟ, ᱡᱚᱛᱚ ᱦᱚᱲ ᱜᱮᱠᱤᱱ ᱮᱢᱟ ᱠᱚᱣᱟ᱾ ᱦᱮᱸ᱾ ᱢᱮᱱᱠᱷᱟᱱ ᱩᱱᱠᱤᱱ ᱟᱡ ᱵᱟᱵᱟ ᱟᱨ ᱟᱡ ᱠᱟᱠᱤ ᱠᱷᱟᱹᱛᱤᱨ ᱫᱚ ᱵᱟᱝ ᱠᱩᱞᱟᱹᱜ ᱠᱟᱱᱟ᱾ ᱵᱟᱝ ᱠᱩᱞᱟᱹᱜ ᱠᱟᱱᱟ᱾ ᱟᱨ ᱡᱚᱠᱷᱚᱱ ᱵᱟᱝ ᱠᱩᱞᱟᱹᱜ ᱠᱟᱱ ᱚᱠᱛᱚ ᱨᱮ ᱪᱮᱫ ᱞᱮᱠᱟᱱ ᱠᱟᱛᱷᱟ ᱩᱱᱤ ᱵᱟᱹᱵᱩ ᱜᱤᱫᱽᱨᱟᱹᱭ ᱞᱟᱹᱭᱟᱫ ᱪᱮᱫ ᱠᱟᱛᱷᱟᱭ ᱢᱮᱱᱫᱟ ᱵᱟᱯᱫᱷᱚᱱ? ᱢᱮᱛᱟ ᱠᱤᱱ ᱠᱟᱱᱟ, ᱦᱮᱸ, ᱚᱱᱟ ᱠᱟᱛᱷᱟ ᱜᱮᱵᱚᱱ ᱟᱸᱡᱚᱢ᱾ ᱵᱤᱪᱟᱹᱨ ᱵᱟᱯᱫᱷᱚᱱ᱾ ᱵᱟᱵᱟ ᱠᱩᱲᱟᱹ ᱵᱟᱵᱟ ᱜᱚ, ᱢᱟᱥᱮ ᱪᱮᱫ ᱫᱚ ᱵᱟᱵᱟ ᱵᱮᱱ ᱫᱩᱥᱟᱹᱣ ᱞᱮᱫᱛᱮ, ᱱᱟ ᱵᱮᱱ ᱵᱤᱫᱞᱟ ᱨᱮ ᱥᱚᱝ ᱦᱩᱲᱩ ᱫᱚ ᱫᱤᱥᱚᱢ ᱦᱩᱲᱩ ᱫᱚ ᱵᱟᱪᱚᱝ ᱠᱩᱞᱟᱹᱜ ᱠᱟᱱ᱾ ᱮ ᱵᱟᱵᱟ ᱯᱤᱲᱟᱹ ᱵᱟᱵᱟ, ᱪᱮᱫ ᱫᱚ ᱵᱟᱵᱟ ᱵᱮᱱ ᱪᱤᱠᱟᱹ ᱞᱮᱫ ᱛᱮ, ᱟᱵᱮᱱ ᱵᱤᱫᱟᱹᱞ ᱨᱮ ᱥᱚᱦᱚ ᱦᱩᱲᱩ ᱫᱚ, ᱥᱚᱦᱚ ᱦᱩᱲᱩ ᱫᱚ ᱵᱟᱝ ᱠᱩᱞᱟᱹᱜ ᱠᱟᱱ᱾ ᱟᱫᱚ ᱩᱱ ᱚᱠᱛᱚ ᱨᱮ ᱩᱱᱤ ᱵᱟᱹᱵᱩ ᱜᱤᱫᱽᱨᱟᱹᱭ ᱢᱮᱱᱫᱟᱭ, ᱩᱱᱠᱤᱱ ᱟᱡ ᱠᱟᱠᱤ ᱟᱭᱳ ᱟᱨ ᱟᱡ ᱵᱟᱵᱟᱭ ᱢᱮᱛᱟ ᱠᱤᱱ ᱠᱟᱱᱟ᱾ ᱦᱮᱸ᱾ ᱢᱮᱱᱫᱟᱭ, "ᱮ ᱵᱟᱵᱟ, ᱦᱮᱸ᱾ ᱮ ᱜᱚ ᱟᱭᱳ, ᱪᱮᱫ ᱵᱟᱪᱷᱟ ᱵᱮᱱ ᱫᱤᱥᱟᱹ ᱞᱮᱫᱟ? ᱪᱮᱫ ᱫᱚᱵᱮᱱ ᱫᱤᱥᱟᱹ ᱞᱮᱫᱟ? ᱟᱪᱪᱷᱟ᱾ ᱟᱵᱮᱱ ᱵᱤᱫᱟᱹᱞ ᱨᱮ ᱥᱚᱝ ᱦᱩᱲᱩ ᱫᱚ ᱵᱟᱝ ᱠᱩᱞᱟᱹᱜ ᱠᱟᱱᱟ᱾ ᱵᱟᱝ ᱠᱩᱞᱟᱹᱜ᱾ ᱢᱮᱱᱠᱷᱟᱱ ᱡᱚᱛᱚ ᱠᱚᱰᱟ ᱠᱤᱱ ᱮᱢᱟ ᱠᱚᱣᱟ, ᱦᱮᱸ᱾ ᱟᱨ ᱩᱱᱠᱤᱱ ᱵᱤᱫᱟᱹᱞ ᱫᱚ ᱵᱟᱝ ᱠᱩᱞᱟᱹᱜ ᱠᱟᱱᱟ᱾" ᱟᱪᱪᱷᱟ, ᱪᱮᱫ ᱵᱟᱯ ᱫᱷᱚᱱ? ᱦᱮᱸ᱾ ᱟᱫᱚ ᱩᱱ ᱚᱠᱛᱚ ᱨᱮ ᱩᱱᱤ ᱵᱟᱵᱟ ᱦᱚᱲ, ᱦᱮᱸ᱾ ᱩᱱᱤ ᱵᱟᱹᱵᱩ ᱜᱤᱫᱽᱨᱟᱹ ᱪᱮᱫ ᱠᱟᱛᱷᱟᱭ ᱢᱮᱛᱟᱭ ᱠᱟᱱᱟ? ᱪᱮᱫ ᱠᱟᱛᱷᱟᱭ ᱢᱮᱛᱟᱭ ᱠᱟᱱᱟ ᱵᱟᱯ ᱫᱷᱚᱱ? ᱚᱱᱟ ᱠᱟᱛᱷᱟ ᱜᱮ ᱵᱚᱱ ᱟᱸᱡᱚᱢ ᱜᱚᱫᱟ᱾ ᱪᱮᱫ ᱵᱟᱯ ᱫᱷᱚᱱ? ᱤᱱᱟᱹ ᱵᱟᱹᱵᱩ ᱯᱤᱲᱟᱹ ᱵᱟᱹᱵᱩᱭᱟ, ᱢᱟᱥᱮ ᱴᱩᱠᱤ ᱵᱟᱹᱦᱩ ᱠᱷᱟᱹᱛᱤᱨ ᱛᱮ ᱨᱮ ᱜᱤᱫᱟᱹᱨ ᱛᱤᱧ ᱫᱚ ᱩᱨᱩᱱᱩ ᱵᱤᱨᱤᱫ ᱛᱮ, ᱱᱩᱨᱩᱱᱩ ᱵᱤᱨᱤᱫ ᱛᱤᱧ ᱱᱤᱫᱤ ᱜᱤᱰᱤ ᱞᱮᱠᱤᱱ᱾ ᱤᱱᱟᱹ ᱵᱟᱹᱵᱩ ᱯᱤᱲᱟᱹ ᱵᱟᱹᱵᱩᱭᱟ, ᱴᱩᱠᱤ ᱤᱨᱟ ᱦᱚᱛᱮ ᱡᱮᱛᱮ, ᱤᱧ ᱨᱮᱱ ᱫᱚ ᱵᱟᱞᱚᱠ ᱛᱤᱧ ᱫᱚ, ᱩᱨᱩᱱᱩ ᱵᱤᱨᱤᱫ ᱛᱤᱧ ᱱᱤᱫᱤ ᱤᱧ ᱨᱮᱱ ᱫᱚ ᱵᱟᱞᱚᱠ ᱛᱤᱧ ᱠᱩᱞᱮ ᱵᱟᱱᱟ ᱠᱚ ᱡᱚᱢ ᱟᱠᱟᱫ ᱠᱤᱱ᱾ ᱟᱫᱚ ᱩᱱ ᱚᱠᱛᱚ ᱨᱮ ᱢᱮᱱᱫᱟᱭ, "ᱮ ᱵᱟᱹᱵᱩ, ᱯᱮᱲᱟ ᱵᱟᱹᱵᱩ, ᱪᱷᱩᱴᱠᱤ ᱵᱟᱹᱦᱩ ᱠᱷᱟᱹᱛᱤᱨ ᱛᱮ ᱤᱧ ᱨᱮᱱ ᱜᱤᱫᱟᱹᱨ ᱫᱚ ᱩᱨᱩᱢ ᱵᱤᱨ ᱛᱤᱧ ᱤᱫᱤ ᱦᱚᱴᱚ ᱟᱠᱟᱫ ᱠᱤᱱᱟᱹ᱾ ᱟᱨ ᱚᱸᱰᱮ ᱜᱮ ᱠᱩᱞᱮ ᱵᱟᱱᱟ ᱠᱚ ᱡᱚᱢ ᱟᱠᱟᱫ ᱠᱤᱱᱟᱹ᱾" ᱟᱪᱪᱷᱟ᱾ ᱢᱮᱱᱫᱟ, "ᱳᱦᱳ ᱦᱳ᱾ ᱦᱮᱸᱭᱟ, ᱩᱱᱤ ᱠᱟᱹᱴᱤᱡ ᱫᱚ ᱠᱟᱹᱴᱤᱡ, ᱡᱟᱦᱟᱸᱭ ᱫᱚ ᱞᱟᱹᱴᱩ ᱧᱚᱜ ᱠᱟᱱᱟᱭ, ᱩᱱᱤ ᱫᱚᱭ ᱵᱩᱡᱮ ᱠᱟᱱᱟ, ᱳᱦᱳ, ᱱᱩᱭ ᱜᱮ ᱡᱟᱹᱱᱤᱡ ᱤᱧ ᱵᱟᱵᱟ ᱫᱚ ᱠᱟᱱᱟᱭ᱾" ᱦᱮᱸ᱾ ᱪᱤᱱᱛᱟᱹ ᱵᱟᱲᱟ ᱜᱚᱫ ᱠᱮᱫᱟᱭ᱾ ᱪᱤᱱᱛᱟᱹ ᱵᱷᱟᱵᱽᱱᱟ ᱠᱮᱫᱟᱭ᱾ ᱛᱚ ᱩᱱᱤ ᱞᱮᱠᱟ ᱛᱟᱦᱮᱸ ᱠᱟᱱᱟ, ᱩᱱᱤ ᱯᱩᱞᱴᱤ ᱵᱚᱦᱚᱜ ᱞᱮᱠᱟ ᱡᱟᱹᱱᱤᱡ᱾ ᱦᱮᱸ, ᱦᱮᱸ᱾ ᱟᱪᱪᱷᱟ, ᱟᱪᱪᱷᱟ᱾ ᱟᱫᱚᱭ ᱵᱩᱡᱽ ᱠᱮᱫᱮ ᱠᱷᱟᱱ ᱫᱚ, ᱛᱟᱦᱞᱮ ᱩᱱ ᱚᱠᱛᱚ ᱨᱮ ᱩᱱᱤ ᱡᱮ ᱦᱟᱞᱟᱝ ᱧᱟᱢ ᱜᱚᱜᱚ, ᱟᱪᱪᱷᱟ᱾ ᱢᱮᱛᱟᱭ ᱠᱟᱱᱟᱭ, "ᱭᱳ ᱜᱚ, ᱛᱮᱦᱮᱧ ᱫᱚ ᱫᱟᱠᱟ ᱩᱛᱩᱭ ᱢᱮ, ᱦᱮᱸ᱾ ᱟᱨ ᱥᱤᱢ ᱠᱚ ᱠᱟᱹᱴᱤᱡ ᱜᱚᱡ ᱠᱚᱢ᱾ ᱟᱪᱪᱷᱟ, ᱟᱪᱪᱷᱟ᱾ ᱟᱨ ᱩᱱᱠᱤᱱ ᱦᱟᱲᱟᱢ ᱵᱩᱲᱦᱤ ᱫᱚ ᱛᱮᱦᱮᱧ ᱫᱚ ᱟᱵᱚ ᱚᱲᱟᱜ ᱨᱮᱵᱚᱱ ᱡᱚᱢ ᱦᱚᱪᱚ ᱠᱤᱱᱟ᱾" ᱪᱮᱨᱮ ᱵᱟᱯ ᱫᱷᱚᱱ᱾ ᱚᱱᱟ ᱠᱟᱛᱷᱟᱭ ᱞᱟᱹᱭ ᱜᱚᱫ ᱟᱠᱟᱫᱟ᱾ ᱟᱫᱚ ᱦᱩᱰᱤᱧᱤᱡ ᱫᱚ ᱠᱟᱹᱴᱤᱡ ᱮ ᱨᱟᱹᱜᱤ ᱧᱚᱜ ᱜᱮᱭᱟ, ᱢᱮᱱᱫᱟᱭ, "ᱛᱟᱭ ᱛᱮᱭᱟ, ᱱᱩᱠᱤᱱ ᱠᱟᱹᱢᱤ ᱛᱮ ᱵᱟᱝ ᱠᱩᱞᱟᱹᱜ ᱠᱟᱱ ᱛᱟᱹᱠᱤᱱᱟ ᱠᱩᱲᱟᱹᱭ, ᱟᱨ ᱱᱩᱠᱤᱱ ᱫᱟᱠᱟᱭ ᱡᱚᱢ ᱦᱚᱪᱚ ᱠᱤᱱ ᱞᱟᱹᱜᱤᱫ? ᱟᱪᱪᱷᱟ᱾ ᱱᱚᱣᱟ ᱫᱚ ᱟᱵᱟᱨ ᱪᱮᱫ ᱞᱮᱠᱟᱱ ᱠᱟᱛᱷᱟ?" ᱟᱪᱪᱷᱟ᱾ ᱟᱫᱚ ᱩᱱ ᱚᱠᱛᱚ ᱨᱮ, "ᱫᱟᱫᱟ, ᱱᱚᱣᱟ ᱫᱚ ᱵᱟᱝ ᱜᱟᱱᱚᱜᱼᱟ, ᱱᱩᱠᱤᱱ ᱫᱚᱠᱤᱱ ᱯᱟᱯ ᱟᱠᱟᱫᱟ, ᱫᱳᱥ ᱟᱠᱟᱫ ᱛᱟᱹᱠᱤᱱ, ᱚᱱᱟ ᱛᱮᱜᱮ ᱱᱩᱠᱤᱱ ᱥᱚᱝ ᱦᱩᱲᱩ ᱵᱟᱝ ᱠᱩᱞᱟᱹᱜ ᱠᱟᱱ ᱛᱟᱹᱠᱤᱱᱟ, ᱟᱨ ᱱᱩᱠᱤᱱ ᱮᱢ ᱡᱚᱢ ᱦᱚᱪᱚ ᱠᱤᱱᱟ?" ᱟᱪᱪᱷᱟ᱾ ᱟᱫᱚ ᱩᱱ ᱚᱠᱛᱚ ᱨᱮ, ᱦᱮᱸ᱾ ᱩᱱᱤ ᱵᱚᱠᱚᱛ ᱛᱮᱫ ᱟᱡ ᱫᱟᱫᱟ ᱪᱮᱫ ᱠᱟᱛᱷᱟᱭ ᱢᱮᱛᱟᱭ ᱠᱟᱱᱟ? ᱪᱮᱫ ᱠᱟᱛᱷᱟᱭ ᱢᱮᱱᱫᱟ ᱵᱟᱯ ᱫᱷᱚᱱ? ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱪᱮᱫ ᱵᱟᱯ ᱫᱷᱚᱱ? ᱦᱮᱸ, ᱱᱟᱢᱟ ᱫᱚ ᱵᱟᱹᱵᱩᱭᱟᱹ ᱠᱟᱹᱴᱤᱡ ᱜᱤᱛᱤᱧᱟ, ᱱᱟᱢᱟ ᱫᱚ ᱵᱟᱹᱵᱩᱭᱟᱹ ᱦᱩᱰᱤᱧ ᱜᱤᱛᱤᱧ ᱫᱚ᱾ ᱟᱢ ᱫᱚ ᱵᱟᱹᱵᱩᱭᱟᱢ ᱠᱟᱹᱴᱤᱡ ᱜᱮᱭᱟ, ᱟᱢ ᱫᱚ ᱵᱟᱹᱵᱩᱭᱟᱢ ᱦᱩᱰᱤᱧ ᱜᱮᱭᱟ᱾ ᱱᱟᱢ ᱫᱚ ᱵᱟᱹᱵᱩᱭᱟ, ᱱᱟᱢ ᱫᱚ ᱵᱟᱹᱵᱩᱭᱟ, ᱵᱟᱪᱚ ᱵᱟᱰᱟᱭᱟ᱾ ᱟᱢ ᱫᱚ ᱵᱟᱹᱵᱩᱭᱟ, ᱟᱢ ᱫᱚ ᱵᱟᱹᱵᱩᱭᱟ, ᱵᱟᱪᱚ ᱵᱟᱰᱟᱭᱟ᱾ ᱟᱫᱚ ᱩᱱ ᱚᱠᱛᱚ ᱨᱮ ᱩᱱᱤ ᱢᱟᱨᱟᱝ ᱵᱚᱭᱦᱟ ᱟᱡ ᱩᱱᱤ ᱵᱚᱠᱚᱛ ᱛᱮᱫ ᱮ ᱢᱮᱛᱟᱭ ᱠᱟᱱᱟ, ᱢᱮᱱᱫᱟᱭ, "ᱵᱟᱹᱵᱩ, ᱟᱢ ᱫᱚᱢ ᱠᱟᱹᱴᱤᱡ ᱜᱮᱛᱤᱧᱟ, ᱦᱮᱸ᱾ ᱟᱢ ᱫᱚᱢ ᱦᱩᱰᱤᱧ ᱜᱮᱛᱤᱧᱟ, ᱦᱩᱰᱤᱧ ᱜᱮᱛᱤᱧᱟᱢ᱾ ᱟᱢ ᱫᱚ ᱵᱟᱹᱵᱩ ᱵᱟᱪᱚᱢ ᱵᱟᱰᱟᱭᱟ᱾" ᱟᱪᱪᱷᱟ᱾ ᱦᱚᱸ ᱚᱱᱠᱟᱱ ᱠᱟᱛᱷᱟᱭ ᱞᱟᱹᱭ ᱠᱮᱫᱟ᱾ ᱟᱪᱪᱷᱟ, ᱚᱱᱟ ᱠᱟᱛᱷᱟᱭ ᱞᱟᱹᱭ ᱜᱚᱫ ᱠᱮᱫᱟ᱾ ᱪᱤᱠᱟᱹᱛᱮ ᱵᱟᱹᱧ ᱵᱟᱰᱟᱭᱟ? ᱦᱮᱸ᱾ ᱟᱞᱟᱝ ᱫᱤᱱ ᱞᱟᱝ ᱠᱟᱹᱢᱤ ᱠᱮᱫᱟ, ᱢᱤᱫ ᱛᱮᱞᱟᱝ ᱦᱟᱨᱟ ᱵᱩᱨᱩᱭᱮᱱᱟ, ᱟᱨ ᱵᱟᱹᱧ ᱵᱟᱰᱟᱭᱟ, ᱚᱱᱟ ᱢᱤᱫᱴᱤᱡ ᱠᱟᱛᱷᱟ ᱠᱟᱱᱟ? ᱵᱟᱹᱧ ᱵᱟᱰᱟᱭᱟ᱾ ᱦᱮᱸ? ᱦᱮᱸ᱾ ᱢᱮᱱᱫᱟ, "ᱳᱦ ᱦᱳ ᱦᱳ, ᱦᱟᱯᱮ ᱠᱟᱹᱴᱤᱡ ᱡᱤᱨᱟᱹᱣ ᱞᱮᱱ ᱢᱮ᱾" ᱡᱤᱨᱟᱹᱣ ᱞᱮᱱ ᱢᱮ᱾ ᱟᱫᱚ ᱫᱟᱠᱟ ᱩᱛᱩ ᱠᱚ ᱤᱥᱤᱱ ᱠᱮᱫᱟ᱾ ᱩᱱ ᱚᱠᱛᱚ ᱨᱮ ᱟᱡ ᱫᱟᱫᱟ ᱟᱨᱚᱭ ᱠᱩᱞᱤᱭᱮ ᱠᱟᱱᱟ, ᱪᱮᱫ ᱠᱟᱛᱷᱟ? ᱪᱮᱫ ᱠᱟᱛᱷᱟᱭ ᱠᱩᱞᱤᱭᱮ ᱠᱟᱱᱟ? ᱚᱱᱟ ᱠᱟᱛᱷᱟ᱾ ᱟᱨ ᱩᱱᱤ ᱵᱚᱠᱚᱛ ᱛᱮᱫ ᱟᱡ ᱫᱟᱫᱟ, ᱟᱡ ᱫᱟᱫᱟ ᱵᱚᱠᱚᱛ ᱛᱮᱫ ᱪᱮᱫ ᱠᱟᱛᱷᱟᱭ ᱢᱮᱛᱟᱭ ᱠᱟᱱᱟ? ᱪᱮᱫ ᱠᱟᱛᱷᱟᱭ ᱚᱱᱟ ᱠᱟᱛᱷᱟ ᱜᱮᱵᱚᱱ ᱟᱸᱡᱚᱢ ᱜᱚᱫᱟ᱾ ᱵᱤᱪᱟᱹᱨ ᱵᱟᱯ ᱫᱷᱚᱱ᱾ ᱱᱩᱭ ᱫᱚ ᱵᱟᱹᱵᱩᱭᱟ ᱵᱟᱵᱟ ᱠᱟᱱᱟ, ᱱᱩᱭ ᱫᱚ ᱵᱟᱹᱵᱩᱭᱟ ᱠᱟᱹᱠᱤ ᱱᱟᱭᱩ ᱫᱚ᱾ ᱱᱩᱭ ᱫᱚ ᱵᱟᱹᱵᱩᱭᱟ ᱵᱟᱵᱟ ᱠᱟᱱᱟ, ᱱᱩᱭ ᱫᱚ ᱵᱟᱹᱵᱩᱭᱟ ᱠᱟᱹᱠᱤ ᱱᱟᱭᱩ ᱠᱟᱱᱟ᱾ ᱱᱩᱭ ᱫᱚ ᱵᱟᱹᱵᱩᱭᱟ, ᱱᱩᱭ ᱫᱚ ᱵᱟᱹᱵᱩᱭᱟ ᱡᱟᱱᱟᱢ ᱫᱟᱛᱟ ᱫᱚ᱾ ᱱᱩᱭ ᱫᱚ ᱵᱟᱹᱵᱩᱭᱟ, ᱱᱩᱭ ᱫᱚ ᱵᱟᱹᱵᱩᱭᱟ ᱡᱟᱱᱟᱢ ᱫᱟᱛᱟ ᱫᱚ᱾ ᱟᱫᱚ ᱩᱱ ᱚᱠᱛᱚ ᱨᱮ, ᱦᱮᱸ, ᱩᱱᱤ ᱢᱟᱨᱟᱝ ᱵᱚᱭᱦᱟ ᱵᱚᱠᱚᱛ ᱛᱮᱫ ᱮ ᱞᱟᱹᱭᱟᱭ ᱠᱟᱱᱟ᱾ ᱟᱪᱪᱷᱟ᱾ ᱢᱮᱛᱟᱭ ᱠᱟᱱᱟᱭ, "ᱱᱩᱭ ᱫᱚ ᱵᱟᱹᱵᱩᱭᱟ, ᱟᱪᱪᱷᱟ, ᱵᱟᱵᱟ ᱠᱟᱱᱟᱭ, ᱵᱟᱵᱟ ᱠᱟᱱᱟᱭ᱾ ᱱᱩᱭ ᱫᱚ ᱵᱟᱹᱵᱩᱭᱟ ᱠᱟᱠᱤ ᱟᱭᱳ ᱠᱟᱱᱟᱭ, ᱠᱟᱠᱤ ᱟᱭᱳ᱾ ᱱᱩᱭ ᱫᱚ ᱵᱟᱹᱵᱩᱭᱟ ᱡᱟᱱᱟᱢ ᱫᱟᱛᱟ ᱫᱚ᱾" ᱟᱪᱪᱷᱟ, ᱟᱪᱪᱷᱟ, ᱟᱪᱪᱷᱟ᱾ ᱚᱱᱠᱟᱱᱟᱜ ᱠᱟᱛᱷᱟ ᱦᱚᱸᱭ ᱞᱟᱹᱭ ᱜᱚᱫ ᱟᱠᱟᱫᱮᱭᱟ᱾ ᱚᱱᱠᱟᱱ ᱠᱟᱛᱷᱟ᱾ ᱢᱮᱱᱛᱮ, ᱚ, ᱱᱩᱠᱤᱱ ᱠᱟᱱᱟ ᱠᱤᱱ᱾ ᱦᱮᱸ᱾ ᱤᱱᱢᱤ ᱛᱤᱱᱢᱤ ᱜᱮ ᱡᱚᱛᱚ ᱦᱚᱲ ᱵᱚᱱ ᱵᱟᱲᱟᱭᱟ᱾ ᱦᱮᱸ᱾ ᱢᱟᱨᱟᱝ ᱦᱚᱲ ᱫᱚ ᱠᱟᱹᱴᱤᱡ ᱵᱚᱱ ᱱᱟᱯᱟᱭᱚᱜ ᱠᱷᱟᱱ, ᱠᱟᱹᱴᱤᱡ ᱦᱚᱲ ᱫᱚ ᱠᱟᱹᱴᱤᱡ ᱵᱚᱱ ᱨᱟᱹᱜᱤᱜ ᱜᱮᱭᱟ᱾ ᱨᱟᱹᱜᱤᱜ ᱜᱮᱭᱟ, ᱵᱤᱪᱟᱹᱨ ᱵᱟᱵᱫᱷᱚᱱ᱾ ᱦᱮᱸ᱾ ᱟᱫᱚ ᱩᱱ ᱚᱠᱛᱚ ᱨᱮ, ᱚᱱᱟ ᱨᱟᱹᱜᱤ ᱟᱠᱟᱱ ᱚᱠᱛᱚ ᱨᱮᱜᱮ, ᱫᱟᱠᱟ ᱩᱛᱩ ᱡᱚᱢ ᱠᱟᱛᱮ ᱡᱚᱠᱷᱚᱱ ᱩᱱᱤ ᱦᱚᱯᱚᱱ ᱵᱟᱹᱵᱩᱭ ᱵᱩᱡᱽ ᱠᱮᱫᱟ ᱡᱮ ᱠᱟᱠᱤ ᱟᱭᱳ ᱠᱟᱱᱟᱭ, ᱦᱮᱸ, ᱥᱟᱞᱟ ᱱᱩᱭ ᱠᱷᱟᱹᱛᱤᱨ ᱛᱮ ᱤᱧ ᱵᱟᱵᱟ ᱚᱨᱩᱱ ᱵᱮᱨᱮᱫ ᱦᱚᱴᱚ ᱞᱤᱧᱟᱹ᱾ ᱦᱮᱸ᱾ ᱮᱱᱠᱷᱟᱱ ᱫᱮᱠᱷᱤ ᱤᱧ ᱫᱚᱧ ᱧᱮᱞᱮᱭᱟ᱾ ᱟᱪᱪᱷᱟ᱾ ᱟᱫᱚ ᱨᱟᱹᱜᱤ ᱛᱮ, ᱦᱮᱸ, ᱩᱱᱤ ᱵᱟᱹᱵᱩ ᱫᱚ ᱜᱚᱜᱚ ᱦᱚᱲ ᱢᱟᱭ ᱵᱩᱡᱽ ᱠᱮᱫ᱾ ᱦᱮᱸ᱾ ᱟᱨ ᱨᱟᱹᱜᱤ ᱛᱮ ᱵᱟᱹᱵᱩ ᱜᱤᱫᱟᱹᱨ ᱫᱟᱹᱲ ᱚᱰᱚᱠ ᱠᱟᱛᱮ, ᱱᱚᱜᱼᱚ ᱱᱚᱝᱠᱟ ᱥᱮᱱ ᱠᱟᱛᱮ ᱩᱵ ᱨᱮ ᱨᱟᱪᱟᱜ ᱞᱮᱫᱮᱭᱟ᱾ ᱦᱮᱸ᱾ ᱟᱫᱚ ᱨᱟᱪᱟᱜ ᱠᱮᱫᱮ ᱠᱷᱟᱱ, ᱦᱮᱸ, ᱚᱱᱟ ᱚᱨᱫᱷᱮᱠ ᱩᱵ ᱫᱚ ᱵᱚᱡ ᱮᱱ ᱛᱟᱭᱟ ᱟᱨ ᱵᱟᱹᱠᱤ ᱫᱚ ᱟᱡ ᱜᱮ ᱤᱫᱤ ᱛᱟᱨᱟ ᱠᱮᱫᱟ᱾ ᱟᱪᱪᱷᱟ, ᱵᱤᱪᱟᱹᱨ ᱵᱟᱵᱫᱷᱚᱱ᱾ ᱟᱫᱚ ᱤᱫᱤ ᱛᱟᱨᱟ ᱠᱮᱫ ᱠᱷᱟᱱ, ᱦᱮᱸ, ᱩᱱᱤ ᱵᱟᱹᱵᱩ ᱜᱤᱫᱟᱹᱨ ᱪᱤᱱᱛᱟᱹ ᱵᱷᱟᱵᱽᱱᱟ ᱛᱮ ᱢᱮᱱᱫᱟ, "ᱵᱟᱝ, ᱮᱸᱜᱟᱛᱮ ᱛᱟᱦᱮᱸ ᱠᱟᱱᱟ, ᱠᱟᱠᱤ ᱟᱭᱳ ᱠᱟᱱᱟᱭ, ᱦᱮᱸ, ᱚᱱᱟ ᱩᱵ ᱫᱚ ᱵᱟᱹᱧ ᱜᱤᱰᱤ ᱠᱟᱛᱟᱭᱟ᱾" ᱟᱫᱚ ᱚᱱᱟ ᱱᱟᱣᱟ ᱟᱲᱮ ᱵᱟᱝ ᱡᱟᱦᱟᱸ ᱵᱟᱸᱫᱽ ᱠᱤᱱ ᱞᱟ ᱚᱰᱚᱠ ᱦᱚᱪᱚ ᱞᱮᱫ ᱜᱮ ᱫᱟᱜ, ᱟᱪᱪᱷᱟ, ᱚᱱᱟ ᱵᱟᱸᱫᱽ ᱟᱲᱮ ᱨᱮᱠᱤᱱ ᱨᱚᱦᱚᱭ ᱞᱮᱫᱟ ᱵᱟᱵᱟ᱾ ᱨᱚᱦᱚᱭ ᱞᱮᱫᱟ ᱵᱟᱵᱟ᱾ ᱟᱫᱚ ᱚᱸᱰᱮ ᱠᱤᱱ ᱨᱚᱦᱚᱭ ᱠᱮᱫ ᱠᱷᱟᱱ, ᱦᱮᱸ, ᱚᱱᱟ ᱩᱵ ᱠᱷᱚᱱ ᱜᱮ ᱵᱟᱝᱢᱟ ᱠᱚ ᱞᱟᱹᱭᱟ ᱥᱤᱨᱚᱢ ᱫᱟᱸᱫᱷᱤ ᱞᱮᱱᱟ᱾ ᱥᱤᱨᱚᱢ ᱫᱟᱸᱫᱷᱤ ᱞᱮᱱᱟ ᱵᱟᱵᱫᱷᱚᱱ᱾ ᱟᱫᱚ ᱱᱤᱛ ᱯᱚᱨᱡᱚᱱᱛᱚ ᱵᱚᱱ ᱵᱟᱲᱟᱭ ᱜᱮᱭᱟ, ᱵᱟᱸᱫᱽ ᱟᱲᱮ ᱠᱚᱨᱮ ᱜᱮ ᱥᱤᱨᱚᱢ ᱫᱟᱸᱫᱷᱤ ᱫᱚ ᱛᱟᱦᱮᱱᱟ᱾ ᱟᱨ ᱜᱟᱰᱟ ᱜᱷᱩᱴᱩ ᱨᱮᱜᱮ ᱛᱟᱦᱮᱱᱟ᱾ ᱟᱫᱚ ᱩᱱ ᱚᱠᱛᱚ ᱨᱮ ᱩᱱᱤ ᱜᱚᱜᱚ ᱦᱚᱲ ᱢᱟᱛᱚ ᱥᱮᱱᱮᱱ ᱜᱮ᱾ ᱟᱪᱪᱷᱟ᱾ ᱟᱨ ᱱᱩᱭ ᱵᱟᱵᱟ ᱦᱚᱲ ᱢᱟᱛᱚ ᱠᱤᱱ ᱥᱤᱧ ᱯᱚᱴᱚᱢ ᱠᱮᱫᱮ, ᱱᱩᱭ ᱢᱟᱛᱚ ᱵᱟᱹᱠᱤᱱ ᱥᱮᱱ ᱦᱚᱪᱚ ᱟᱫᱮᱭᱟ᱾ ᱟᱪᱪᱷᱟ᱾ ᱟᱫᱚ ᱵᱟᱹᱠᱤᱱ ᱥᱮᱱ ᱦᱚᱪᱚ ᱟᱫᱮ ᱠᱷᱟᱱ, ᱟᱫᱚ ᱩᱱᱠᱤᱱ ᱵᱚᱭᱦᱟ ᱫᱚ ᱱᱚᱝᱠᱟ ᱠᱤᱱ ᱢᱚᱱᱮ ᱠᱮᱫᱟ, ᱱᱩᱭ ᱫᱚ ᱦᱟᱞᱟᱝ ᱧᱟᱢ ᱜᱚᱜᱚ ᱠᱟᱱᱟᱭ, ᱟᱨ ᱱᱩᱭ ᱫᱚ ᱟᱞᱟᱝ ᱨᱮᱱ ᱡᱟᱱᱟᱢ ᱫᱟᱛᱟ ᱠᱟᱱᱟᱭ᱾ ᱪᱮᱫ ᱵᱟᱯ ᱫᱷᱚᱱ? ᱢᱮᱱᱠᱷᱟᱱ ᱵᱟᱹᱜᱤ ᱛᱚ ᱵᱟᱭ ᱜᱟᱱᱚᱜ ᱠᱟᱱᱟ᱾ ᱦᱮᱸ᱾ ᱟᱫᱚ ᱩᱱ ᱚᱠᱛᱚ ᱨᱮ ᱩᱱᱠᱤᱱ ᱠᱟᱹᱴᱤᱡ ᱠᱟᱹᱴᱤᱡ ᱜᱤᱫᱽᱨᱟᱹ ᱡᱟᱦᱟᱸ ᱠᱤᱱ ᱦᱟᱨᱟ ᱵᱩᱨᱩ ᱟᱠᱟᱱ ᱮᱱᱛᱮ, ᱦᱮᱸ, ᱱᱚᱝᱠᱟᱱ᱾ ᱦᱮᱸ᱾ ᱟᱫᱚ ᱩᱱ ᱚᱠᱛᱚ ᱨᱮ ᱠᱤᱢᱤᱱ ᱠᱚᱠᱚ ᱟᱹᱜᱩ ᱠᱮᱫ ᱠᱚᱣᱟ, ᱦᱟᱞᱟᱝ ᱧᱟᱢ ᱜᱚᱜᱚ ᱦᱚᱸ ᱵᱟᱹᱠᱤᱱ ᱵᱟᱹᱜᱤᱭᱟᱫᱮᱭᱟ᱾ ᱟᱪᱪᱷᱟ᱾ ᱟᱨ ᱟᱡ ᱡᱟᱱᱟᱢ ᱫᱟᱛᱟ ᱦᱚᱸ ᱵᱟᱹᱠᱤᱱ ᱵᱟᱹᱜᱤᱭᱟᱫᱮᱭᱟ᱾ ᱪᱮᱫ ᱨᱮ ᱵᱟᱝ ᱫᱚ? ᱟᱫᱚ ᱫᱤᱱ ᱫᱤᱱ ᱛᱮ ᱥᱩᱞᱩᱠ ᱥᱚᱝᱥᱟᱨ ᱱᱟᱯᱟᱭ ᱛᱮᱠᱚ ᱵᱮᱱᱟᱣ ᱠᱮᱫᱟ᱾ ᱱᱟᱯᱟᱭ ᱛᱮᱠᱚ ᱵᱮᱱᱟᱣ ᱠᱮᱫᱟ᱾ ᱢᱮᱱᱠᱷᱟᱱ ᱵᱟᱯ ᱫᱷᱚᱱ, ᱢᱤᱫᱴᱤᱡ ᱠᱟᱛᱷᱟᱧ ᱞᱟᱹᱭ ᱛᱟᱵᱚᱱᱟ᱾ ᱦᱮᱸ᱾ ᱟᱵᱚ ᱫᱚ ᱵᱟᱹᱦᱩ ᱫᱚᱵᱚᱱ ᱵᱟᱹᱦᱩ ᱡᱚᱝᱟ, ᱫᱚᱢᱮ ᱵᱚᱱ ᱵᱟᱹᱦᱩ ᱡᱚᱝᱟ᱾ ᱟᱹᱰᱤ ᱜᱟᱱ ᱵᱚᱱ ᱵᱟᱹᱦᱩ ᱡᱚᱝᱟ᱾ ᱢᱮᱱᱠᱷᱟᱱ ᱫᱟᱭᱟ ᱠᱟᱛᱮᱧ ᱞᱟᱹᱭ ᱟᱯᱮ ᱠᱟᱱᱟ, ᱠᱟᱹᱴᱤᱡ ᱜᱤᱫᱽᱨᱟᱹ ᱛᱟᱦᱮᱸ ᱨᱮᱫᱚ ᱟᱞᱚᱯᱮ ᱪᱷᱩᱴᱠᱤ ᱡᱚᱝᱟ᱾ ᱟᱞᱚᱯᱮ ᱪᱷᱩᱴᱠᱤ ᱡᱚᱝᱟ ᱛᱤᱥ ᱦᱚᱸ᱾ ᱟᱨ ᱡᱟᱦᱟᱸᱭ ᱪᱷᱩᱴᱠᱤ ᱜᱚᱜᱚ ᱛᱟᱠᱚ ᱦᱮᱱᱟᱜ ᱯᱮᱭᱟ, ᱟᱯᱮ ᱦᱚᱸ ᱠᱚᱥᱴᱚ ᱟᱞᱚᱯᱮ ᱟᱸᱡᱚᱢᱟ᱾ ᱱᱚᱣᱟ ᱫᱚ ᱠᱟᱹᱦᱱᱤ ᱨᱮᱱᱟᱜ ᱠᱟᱛᱷᱟ ᱠᱟᱱᱟ᱾ ᱪᱮᱫ ᱨᱮ ᱵᱟᱯ ᱫᱷᱚᱱ? ᱟᱫᱚ ᱱᱚᱣᱟ ᱫᱚ ᱥᱟᱱ ᱞᱮᱠᱟᱧ ᱠᱮᱪᱮᱫ ᱠᱮᱫ ᱛᱟᱵᱚᱱᱟ, ᱵᱟᱣᱞᱟ ᱞᱮᱠᱟᱧ ᱪᱟᱹᱠᱤ ᱠᱮᱫᱟ, ᱟᱨᱚ ᱵᱚᱱ ᱟᱸᱡᱚᱢᱟ ᱱᱚᱛᱮ ᱫᱚ᱾ ᱟᱪᱪᱷᱟ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ, ᱟᱢᱨᱮᱱ ᱴᱤᱢ ᱥᱟᱹᱛ ᱥᱟᱯᱲᱟᱣ ᱠᱚᱛᱟᱢ᱾ ᱪᱤᱨᱜᱟᱹᱞ ᱥᱟᱠᱣᱟ ᱜᱟᱭᱟᱱ ᱜᱟᱲ, ᱯᱟᱦᱟᱲᱯᱩᱨ, ᱯᱩᱨᱩᱞᱤᱭᱟᱹ ᱨᱮᱱ ᱥᱩᱛᱨᱮᱛ ᱜᱚᱢᱠᱮ᱾ ᱪᱟᱠᱞᱚ ᱛᱟᱹᱲᱤ ᱪᱷᱟᱛᱟ ᱧᱮᱞ ᱫᱚ, ᱧᱮᱞ ᱫᱚ, ᱟᱫᱚ ᱪᱟᱞᱟᱜ ᱫᱚ᱾ ᱡᱟᱦᱟᱸᱭ ᱠᱚ ᱵᱷᱚᱞᱮᱱᱴᱤᱭᱟᱨᱟᱜ ᱧᱩᱛᱩᱢ ᱦᱚᱦᱚ ᱦᱩᱭᱩᱜ ᱠᱟᱱᱟ, ᱟᱯᱮ ᱱᱚᱰᱮ ᱯᱮ ᱥᱮᱴᱮᱨᱚᱜᱼᱟ᱾ ᱞᱚᱠᱠᱷᱤᱠᱟᱱᱛᱚ ᱥᱚᱨᱮᱱ, ᱥᱤᱫᱟᱢ ᱦᱟᱸᱥᱫᱟ, ᱱᱤᱨᱳᱫ ᱵᱚᱨᱚᱱ ᱴᱩᱰᱩ, ᱯᱚᱨᱤᱛᱳᱥ ᱥᱚᱨᱮᱱ, ᱢᱟᱨᱥᱟᱞ ᱢᱟᱱᱰᱤ, ᱪᱩᱢᱩᱞ ᱥᱚᱨᱮᱱ, ᱥᱮᱸᱜᱮᱞ ᱢᱟᱱᱰᱤ᱾ ᱪᱟᱠᱚᱞ ᱛᱟᱹᱲᱤ ᱪᱷᱟᱛᱟ ᱨᱮᱫᱚ ᱥᱟᱹᱜᱩᱱ ᱵᱟᱥᱠᱮ᱾ ᱪᱮᱫ ᱠᱚᱫᱚ ᱱᱟ ᱧᱟᱢᱚᱜᱼᱟ ᱱᱟ ᱫᱚ᱾ ᱱᱮ ᱜᱚ ᱱᱟᱭᱩ ᱜᱚ, ᱱᱮ ᱜᱚ ᱵᱟᱵᱟ ᱜᱚ, ᱪᱟᱠᱚᱞ ᱛᱟᱹᱲᱤ ᱪᱷᱟᱛᱟ ᱨᱮᱫᱚ᱾ ᱦᱮᱞᱳ᱾ ᱨᱩᱵᱤᱱ ᱴᱩᱰᱩ, ᱯᱷᱩᱨᱜᱟᱹᱞ ᱴᱩᱰᱩ, ᱡᱟᱢᱤᱱᱤ ᱥᱚᱨᱮᱱ, ᱜᱷᱚᱱᱮᱥᱟᱢ ᱢᱟᱱᱰᱤ, ᱵᱟᱯᱚᱱ ᱢᱟᱱᱰᱤ, ᱦᱮᱢᱚᱱᱛᱚ ᱢᱟᱱᱰᱤ, ᱟᱯᱮ ᱱᱚᱰᱮ ᱯᱮ ᱧᱮᱯᱮᱞᱟ᱾ ᱫᱤᱜᱚᱢᱵᱚᱨ ᱢᱟᱱᱰᱤ, ᱨᱤᱢᱤᱞ ᱦᱟᱸᱥᱫᱟ, ᱥᱩᱵᱨᱚᱛᱚ ᱵᱟᱥᱠᱮ, ᱯᱨᱮᱢ ᱢᱟᱱᱰᱤ, ᱵᱤᱫᱷᱟᱱ ᱦᱮᱢᱵᱨᱚᱢ, ᱪᱚᱧᱪᱚᱞ ᱦᱮᱢᱵᱨᱚᱢ, ᱯᱚᱨᱟᱱ ᱴᱩᱰᱩ, ᱩᱡᱡᱚᱞ ᱦᱮᱢᱵᱨᱚᱢ, ᱟᱯᱮ ᱱᱚᱰᱮ ᱯᱮ ᱧᱮᱯᱮᱞᱟ᱾ ᱡᱚᱦᱟᱨ ᱜᱮ᱾ ᱱᱤᱭᱟᱹ ᱟᱠᱷᱲᱟ ᱫᱚ ᱥᱟᱱᱟᱢ ᱵᱟᱵᱟ ᱛᱟᱠᱚ ᱡᱚᱦᱟᱨ ᱜᱮ᱾ ᱟᱨᱚ ᱱᱚᱝᱠᱟ ᱡᱩᱫᱤ ᱜᱚᱡ ᱵᱟᱧᱪᱟᱣ ᱦᱤᱡᱩᱜᱼᱟ, ᱟᱫᱚ ᱵᱚᱱ ᱧᱟᱯᱟᱢ ᱨᱩᱣᱟᱹᱲᱟ᱾